एक बार देखो कि बार बार रे, हजार बार रे, ᱜᱟᱛᱮ ᱡᱩᱣᱟᱹᱱ ᱨᱮ᱾ ᱛᱚ ᱠᱭᱟ ᱦᱟᱞ ᱪᱟᱞ ᱜᱟᱛᱮ ᱠᱚ, ᱱᱤᱛᱚᱜ ᱟᱨ ᱱᱟᱣᱟ ᱵᱷᱤᱰᱤᱭᱳ ᱟᱹᱜᱩ ᱠᱟᱛᱮ ᱦᱮᱡ ᱠᱟᱱᱟ᱾ ᱛᱚ ᱠᱭᱟ ᱦᱟᱞ ᱪᱟᱞ ᱜᱟᱛᱮ ᱠᱚ, ᱱᱤᱛᱚᱜ ᱟᱨ ᱱᱟᱣᱟ ᱵᱷᱤᱰᱤᱭᱳ ᱟᱹᱜᱩ ᱠᱟᱛᱮ ᱦᱮᱡ ᱠᱟᱱᱟ᱾ ᱱᱤᱛᱚᱜ ᱟᱯᱮ ᱥᱟᱢᱟᱝ ᱨᱮ ᱟᱞᱮ ᱢᱤᱫᱴᱮᱡ ᱯᱨᱚᱡᱮᱠᱴ ᱨᱮ ᱠᱟᱹᱢᱤ ᱞᱟᱹᱜᱤᱫ ᱞᱮ ᱦᱮᱡ ᱠᱟᱱᱟ᱾ ᱟᱞᱮ ᱫᱚ ᱦᱮᱡ ᱠᱟᱱᱟ ᱱᱤᱛᱚᱜ ᱯᱟᱴᱜᱟᱸᱣ ᱨᱮᱭᱟᱜ ᱡᱷᱟᱲᱵᱟᱲᱤ᱾ ᱟᱨ ᱟᱞᱮ ᱢᱤᱫᱴᱮᱡ ᱯᱨᱚᱡᱮᱠᱴ ᱢᱮᱱᱟᱜ ᱛᱟᱞᱮᱭᱟ, ᱚᱱᱟ ᱯᱨᱚᱡᱮᱠᱴ ᱫᱚ ᱦᱩᱭᱩᱜ ᱠᱟᱱ ᱛᱟᱞᱮᱭᱟ ᱢᱤᱣᱡᱤᱠ ᱵᱷᱤᱰᱤᱭᱳ ᱥᱩᱴ᱾ ᱢᱤᱫᱴᱮᱡ ᱨᱳᱢᱟᱱᱴᱤᱠ ᱢᱤᱣᱡᱤᱠ ᱵᱷᱤᱰᱤᱭᱳ ᱠᱟᱱ ᱛᱟᱞᱮᱭᱟ, ᱟᱫᱚ ᱚᱱᱟᱞᱮ ᱠᱟᱹᱢᱤᱭᱟ ᱛᱮᱦᱮᱧ᱾ ᱟᱨ ᱪᱮᱫ ᱞᱮᱠᱟ ᱞᱮ ᱠᱚᱨᱟᱣᱟ ᱵᱟᱞᱮ ᱠᱚᱨᱟᱣᱟ, ᱮᱦᱚᱵ ᱠᱷᱚᱱ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ, ᱟᱨ ᱛᱚᱵᱮ ᱨᱮᱯᱮ ᱵᱩᱡᱷᱟᱹᱣ ᱫᱟᱲᱮᱭᱟᱜᱼᱟ᱾ ᱛᱚ ᱛᱮᱦᱮᱧᱟᱜ BTS, music video ᱨᱮᱭᱟᱜ BTS ᱵᱚᱱ ᱧᱮᱞᱟ, ᱟᱨ ᱪᱮᱫ ᱞᱮ ᱪᱤᱠᱟᱹᱭᱟ, ᱪᱮᱫ ᱞᱮᱠᱟ ᱞᱮ ᱮᱠᱴᱤᱵᱷᱤᱴᱤᱥ, ᱪᱮᱫ ᱞᱮᱠᱟ ᱥᱩᱴ ᱦᱩᱭᱩᱜᱼᱟ, ᱚᱱᱟ ᱵᱚᱱ ᱧᱮᱞᱟ, ᱴᱷᱤᱠ ᱜᱮᱭᱟ? ᱛᱚ ᱧᱮᱞ ᱞᱮᱜᱮ ᱵᱚᱱ᱾ ᱛᱚ ᱱᱚᱰᱮ ᱱᱟᱦᱟᱜ ᱦᱩᱭᱩᱜ ᱠᱟᱱᱟ ᱦᱟᱸᱜ ᱥᱩᱴ᱾ ᱚᱱᱠᱟᱭᱟ? ᱚᱱᱠᱟ? ᱱᱚᱰᱮ ᱫᱚ ᱩᱱᱤ ᱰᱟᱭᱨᱮᱠᱥᱚᱱ ᱮ ᱞᱟᱹᱭ ᱠᱟᱱᱟ, ᱪᱮᱫ ᱞᱮᱠᱟ ᱪᱤᱠᱟᱹ ᱦᱩᱭᱩᱜᱼᱟ, ᱪᱮᱫ ᱞᱮᱠᱟ ᱵᱟᱝ, ᱮᱠᱴᱤᱵᱷᱤᱴᱤᱥ ᱚᱱᱟ ᱨᱮᱭᱟᱜ ᱠᱟᱱᱟ᱾ ᱟᱨ ᱦᱤᱨᱳᱭ ᱞᱟᱹᱭ ᱠᱟᱱᱟ ᱩᱱᱤ ᱰᱟᱭᱨᱮᱠᱴᱚᱨ, ᱴᱷᱤᱠ ᱜᱮᱭᱟ? ᱛᱚ ᱧᱮᱞ ᱞᱮᱜᱮ ᱵᱚᱱ ᱟᱨᱦᱚᱸ ᱚᱱᱮ ᱚᱱᱠᱟ ᱜᱮ᱾ ᱪᱚᱞᱚ, ᱢᱟ ᱪᱟᱞᱟᱜ ᱢᱮ᱾ ᱟᱨ ᱢᱤᱫ ᱫᱚᱢ᱾ ᱟᱨ ᱢᱤᱫ ᱫᱚᱢ᱾ ᱢᱤᱫ ᱫᱚᱢ ᱥᱚᱴ ᱫᱚ ᱦᱩᱭ ᱠᱟᱱᱟ ᱦᱟᱸᱜ᱾ ᱯᱮᱦᱞᱤ ᱵᱟᱨ, ᱯᱮᱦᱞᱤ ᱢᱤᱫᱴᱟᱝ ᱯᱨᱚᱛᱷᱚᱢ ᱫᱚᱢ ᱥᱚᱴ ᱫᱚ ᱦᱩᱭ ᱠᱟᱱᱟ ᱦᱩᱭ ᱫᱚ, ᱟᱨ ᱫᱚᱥᱨᱟ ᱛᱮ᱾ ᱟᱫᱚᱢ ᱠᱚ ᱱᱤᱛᱚᱜ ᱫᱟᱜ ᱛᱟᱸᱜ ᱠᱟᱜ ᱠᱚᱣᱟ, ᱱᱤᱛᱚᱜ ᱫᱟᱜ ᱟᱹᱜᱩᱧ ᱪᱟᱞᱟᱜ ᱠᱟᱱᱟ ᱤᱧ, ᱫᱟᱜ ᱤᱧ ᱟᱹᱜᱩᱭᱟ, ᱛᱟᱨᱯᱚᱨ ᱠᱚ ᱧᱩᱭᱟ ᱦᱟᱸᱜ᱾ ᱟᱨ ᱛᱟᱨᱯᱚᱨ ᱪᱮᱫ ᱦᱩᱭᱩᱜ ᱠᱟᱱᱟ ᱛᱚᱵᱮ ᱧᱮᱞᱚᱜᱼᱟ, ᱴᱷᱤᱠ ᱜᱮᱭᱟ᱾ ᱟᱨ ᱛᱮᱦᱮᱧᱟᱜ ᱫᱤᱱ ᱫᱚ ᱱᱚᱝᱠᱟ ᱜᱮ ᱯᱟᱨᱚᱢᱚᱜᱼᱟ, ᱵᱷᱤᱰᱤᱭᱳ ᱥᱩᱴ ᱛᱮᱜᱮ ᱦᱟᱸᱜ᱾ ᱮᱱᱟᱱ ᱥᱮ ᱟᱞᱮ 8ᱴᱟ ᱞᱮ ᱩᱰᱩᱠ ᱠᱟᱱᱟ, ᱢᱮᱱᱠᱷᱟᱱ ᱦᱮᱡ ᱛᱮᱜᱮ ᱫᱮᱨᱤ, ᱟᱹᱰᱤ ᱴᱟᱭᱤᱢ ᱦᱩᱭᱱᱟ᱾ ᱱᱤᱛᱚᱜ ᱟᱞᱮ ᱦᱮᱡ ᱛᱤᱭᱳᱜ ᱠᱮᱫᱟᱞᱮ 11ᱴᱟ᱾ 11ᱴᱟ ᱥᱮᱴᱮᱨ ᱵᱟᱲᱟᱭ ᱛᱮᱜᱮ, ᱪᱮᱠᱟ ᱵᱟᱲᱟᱭ ᱛᱮᱜᱮ 12ᱴᱟ ᱦᱩᱭᱱᱟ᱾ ᱥᱩᱴ ᱞᱮ ᱮᱦᱚᱵ ᱠᱟᱜᱼᱟ 12:30᱾ ᱟᱨ ᱯᱟᱛᱟ ᱱᱟᱦᱤ ᱛᱤᱱ ᱞᱮ ᱥᱟᱹᱛᱟ ᱦᱟᱸᱜ ᱵᱟᱞᱮ ᱵᱟᱲᱟᱭᱟ᱾ ᱫᱟᱠᱟ ᱩᱛᱩ ᱦᱚᱲ ᱞᱮ ᱡᱤᱨᱟᱹᱣ ᱠᱟᱜ ᱠᱚᱣᱟ ᱵᱮᱪᱟᱨᱟ, ᱫᱟᱠᱟ ᱩᱛᱩ ᱠᱟᱱᱟ ᱠᱤᱱ᱾ ᱵᱟᱰᱟᱭ ᱠᱟᱱ ᱜᱮᱭᱟ ᱵᱮᱱ ᱛᱚ? ᱦᱮᱸᱫᱟ ᱵᱷᱟᱭ, ᱤᱭᱟᱹ ᱫᱟᱜ ᱵᱳᱛᱚᱞ ᱵᱮᱱ ᱧᱟᱢ ᱞᱮᱫᱟ? ᱫᱟᱜ ᱵᱳᱛᱚᱞ᱾ ᱦᱟᱸᱰᱮ ᱦᱟᱝ? ᱫᱟᱜ ᱦᱟᱱᱮ ᱦᱟᱸᱰᱮ ᱮᱵᱟᱨᱮ᱾ ᱱᱤᱭᱟᱹ ᱫᱟᱜ ᱧᱩ ᱜᱟᱱᱚᱜ ᱜᱮᱭᱟ? ᱦᱮᱞᱢᱮᱴ ᱜᱟᱱᱚᱜᱼᱟ, ᱜᱟᱱᱚᱜᱼᱟ᱾ ᱜᱟᱱᱚᱜᱼᱟ ᱭᱟ, ᱪᱮᱫ ᱛᱮ? ᱩᱱᱠᱩ ᱟᱫᱚ ᱢᱟᱹᱪᱷᱞᱤ ᱠᱚ ᱫᱟᱬᱟ ᱵᱟᱲᱟᱭ ᱠᱟᱱᱟ ᱥᱚᱢᱚᱭ ᱨᱮ᱾ ᱤᱭᱟᱹ ᱵᱮᱱ ᱧᱟᱢ ᱞᱮᱫ ᱜᱮᱭᱟ ᱡᱤᱞ? ᱧᱟᱢ᱾ ᱛᱟᱦᱞᱮ ᱛᱩᱭ ᱤᱥᱤᱱ ᱠᱟᱜ ᱞᱤᱧ᱾ ᱤᱥᱤᱱ᱾ ᱢᱟ ᱴᱷᱤᱠ ᱜᱮᱭᱟ, ᱤᱫᱤ ᱫᱮ, ᱦᱮᱸ? ᱢᱟ᱾ ᱤᱧ ᱞᱟᱹᱭᱮᱫ ᱠᱚ ᱵᱚᱞᱮ᱾ ᱢᱟ ᱟᱞᱚ ᱵᱮᱱ ᱟᱥᱠᱮᱛᱚᱜᱼᱟ, ᱤᱭᱟᱹ᱾ ᱢᱟ, ᱢᱟ᱾ ᱟᱹᱞᱤᱧ ᱫᱚ ᱪᱮᱫ ᱦᱚᱸ ᱵᱟᱝ ᱠᱟᱱᱟ᱾ ᱨᱮᱰᱤ ᱠᱟᱛᱮ ᱦᱤᱡᱩᱜ ᱯᱮ᱾ ᱛᱚ, ᱢᱟ ᱴᱷᱤᱠ ᱜᱮᱭᱟ᱾ ᱛᱚ, ᱱᱚᱜᱼᱚᱭ ᱫᱟᱜ ᱤᱧ ᱤᱫᱤᱭᱟ, ᱠᱚ ᱧᱩᱭᱟᱠᱚ᱾ ᱛᱟᱨᱯᱚᱨ ᱚᱱᱟ ᱫᱟᱠᱟ ᱠᱤᱱ ᱛᱮᱭᱟᱨ ᱠᱟᱱᱟ, ᱩᱱᱠᱤᱱ ᱛᱤᱱ ᱨᱮᱠᱤᱱ ᱥᱟᱹᱛᱟ, ᱚᱱᱟ ᱥᱟᱹᱛ ᱵᱟᱲᱟ ᱠᱟᱛᱮ ᱟᱨᱚ ᱡᱚᱢ ᱵᱟᱲᱟ ᱠᱟᱛᱮ ᱟᱨᱞᱮ ᱥᱩᱴᱟ, ᱟᱨ ᱵᱟᱞᱮ ᱫᱟᱲᱮᱭᱟᱜ ᱠᱷᱟᱱ ᱜᱟᱯᱟ ᱞᱮ ᱠᱚᱨᱟᱣᱟ᱾ ᱡᱟᱥᱴ ᱴᱨᱟᱭ ᱟᱞᱮ ᱛᱮᱦᱮᱧ ᱫᱚ, ᱟᱨᱦᱚᱸ ᱛᱤᱱᱟᱹᱜ ᱦᱩᱭᱩᱜᱼᱟ, ᱦᱩᱭᱩᱜᱼᱟ᱾ ᱱᱚᱜᱼᱚᱭ ᱚᱲᱟᱜ ᱫᱟᱜ ᱯᱮ ᱧᱩᱭ ᱫᱟ᱾ ᱯᱷᱳᱠᱟᱥ ᱫᱚ ᱤᱧ ᱦᱟᱸᱜ ᱯᱷᱳᱠᱟᱥ ᱠᱟᱹᱧ ᱢᱮ᱾ ᱱᱩᱭ ᱦᱟᱸᱜ ᱠᱮᱢᱮᱨᱟ ᱥᱮᱫ ᱫᱚ ᱟᱞᱚᱢ ᱯᱷᱳᱠᱟᱥ᱾ ᱦᱮᱸ, ᱠᱮᱢᱮᱨᱟ ᱫᱚ ᱟᱞᱚᱢ ᱠᱚᱭᱚᱜᱟ, ᱦᱮᱸ, ᱦᱟᱹᱱᱤ ᱠᱚᱭᱚᱜᱮᱢ᱾ ᱨᱮᱰᱤ? ᱪᱚᱞᱚ᱾ One, two. ᱦᱟᱯᱮ ᱞᱟᱦᱟ ᱨᱮ ᱫᱟᱹᱲ ᱫᱟ᱾ ᱱᱩᱭ ᱦᱚᱸ ᱚᱣᱟᱱ, ᱴᱩ, ᱛᱷᱨᱤ ᱨᱚᱲᱟ, ᱟᱫᱚ ᱦᱤᱡᱩᱜ ᱢᱮ᱾ ᱯᱷᱟᱥᱴ ᱴᱟᱭᱤᱢ ᱠᱟᱱᱟ ᱛᱚ᱾ ᱨᱚᱲ ᱟᱸᱡᱚᱢ ᱢᱮ, ᱦᱮᱸ? ᱪᱚᱞᱚ᱾ ᱚᱣᱟᱱ, ᱴᱩ, ᱛᱷᱨᱤ, ᱥᱴᱟᱨᱴ᱾ ᱢᱟ ᱦᱤᱡᱩᱜ ᱢᱮ᱾ ᱦᱳᱭ, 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 ᱠᱟᱨᱮᱠᱴ᱾ ᱱᱤᱭᱟᱹ ᱴᱷᱤᱠ ᱜᱮᱭᱟ᱾ ᱥᱟᱵ ᱫᱚ ᱵᱟᱞᱟᱝ ᱞᱟᱜᱟᱣᱟ, ᱛᱤᱸᱜᱩ᱾ ᱛᱤᱸᱜᱩ ᱞᱟᱝ ᱤᱭᱟᱹᱭᱟ᱾ ᱢᱟᱥᱮ᱾ ᱟᱨ ᱠᱚᱭᱚᱜ ᱧᱟᱯᱟᱢ ᱠᱤᱱᱛᱩ, ᱦᱳᱭ, ᱟᱵᱮᱱ ᱜᱮ᱾ One, two, three. ᱛᱤᱸᱜᱩ ᱚᱱᱠᱟ, ᱦᱳᱭ, ᱠᱚᱭᱚᱜ ᱧᱟᱯᱟᱢ᱾ ᱛᱤᱸᱜᱩ ᱛᱷᱤᱨᱚᱜ ᱵᱮᱱ, ᱟᱞᱚ ᱵᱮᱱ ᱞᱟᱲᱟᱜᱼᱟ᱾ ᱟᱨ ᱟᱸᱡᱚᱢ ᱵᱮᱱ, ᱞᱟᱸᱫᱟ ᱡᱚᱝ ᱵᱮᱱ ᱦᱟᱸᱜ᱾ ᱦᱳᱭ᱾ ᱨᱟᱠᱟᱵ ᱧᱚᱜᱚᱜ ᱵᱮᱱ, ᱟᱵᱮᱱᱟᱜ ᱚᱱᱟ ᱨᱤᱭᱮᱠᱥᱚᱱ ᱟᱹᱜᱩᱭ ᱛᱟᱵᱮᱱ᱾ ᱦᱳᱭ᱾ ᱢᱟᱱᱮ ᱛᱷᱚᱲᱟ ᱟᱵᱮᱱ ᱮᱠᱫᱚᱢ ᱱᱚᱝᱠᱟ ᱵᱮᱱ ᱫᱟᱹᱲ ᱟᱹᱜᱩᱭᱟ ᱵᱟᱝ? ᱱᱚᱝᱠᱟ ᱫᱟᱹᱲ ᱟᱹᱜᱩ ᱠᱮᱫᱟ, ᱱᱚᱝᱠᱟ ᱠᱚᱭᱚᱜ ᱠᱟᱛᱮ ᱛᱷᱚᱲᱟ ᱞᱟᱸᱫᱟ ᱧᱚᱜ᱾ ᱞᱟᱸᱫᱟ ᱵᱚᱞᱚ ᱧᱚᱜ᱾ ᱨᱮᱰᱤ? ᱦᱮᱭ ᱜᱟᱛᱮ ᱠᱚ, welcome bake. ᱱᱤᱛᱚᱜ ᱟᱞᱮ ᱥᱩᱴ ᱪᱟᱞᱟᱜ ᱠᱟᱱ ᱛᱟᱞᱮᱭᱟ, video shoot, music video shoot, ᱟᱨ ᱵᱟᱞᱮ ᱥᱟᱹᱛ ᱟᱠᱟᱜᱼᱟ᱾ ᱱᱤᱛᱚᱜ ᱟᱞᱮ ᱥᱮ 12 ᱵᱟᱡᱮ ᱠᱷᱚᱱ ᱞᱮ ᱮᱦᱚᱵ ᱠᱟᱱᱟ, ᱱᱤᱛᱚᱜ 2 ᱵᱟᱡᱮ ᱦᱩᱭᱩᱜ ᱠᱟᱱᱟ ᱦᱟᱸᱜ, 2 ᱵᱟᱡᱮ, 3 ᱵᱟᱡᱮ ᱦᱩᱭᱩᱜ ᱠᱟᱱᱟ ᱦᱟᱸᱜ᱾ ᱟᱫᱚ ᱵᱟᱞᱮ ᱯᱩᱨᱟᱹᱣ ᱠᱟᱜᱼᱟ, ᱥᱩᱴᱤᱝ ᱪᱟᱞᱟᱜ ᱠᱟᱱ ᱜᱮᱭᱟ ᱠᱚᱱᱴᱤᱱᱤᱭᱩ, ᱡᱚᱢ ᱦᱚᱸ ᱵᱟᱞᱮ ᱡᱚᱢ ᱠᱟᱜᱼᱟ᱾ ᱟᱫᱚ ᱱᱤᱛ ᱦᱟᱸᱜ ᱱᱤᱭᱟᱹ ᱞᱟᱥᱴ ᱥᱩᱴ ᱠᱟᱱ ᱛᱟᱞᱮᱭᱟ, ᱢᱟᱱᱮ 50 ᱨᱮᱭᱟᱜ ᱞᱟᱥᱴ ᱥᱩᱴ ᱠᱟᱱ ᱛᱟᱞᱮᱭᱟ, ᱚᱱᱟ ᱥᱩᱴ ᱪᱟᱵᱟᱭᱟ ᱟᱨ ᱛᱟᱭᱚᱢ ᱛᱮᱞᱮ ᱡᱚᱢᱟ᱾ ᱟᱨ ᱡᱚᱢ ᱠᱟᱛᱮ ᱟᱨ ᱛᱤᱱᱟᱹᱜ ᱜᱟᱱ ᱡᱩᱫᱤ ᱴᱟᱭᱤᱢ ᱢᱮᱱᱟᱜ ᱠᱷᱟᱱ ᱥᱩᱴᱟ, ᱟᱨ ᱵᱟᱠᱷᱟᱡ ᱫᱚ ᱦᱟᱸᱜ ᱵᱟᱞᱮ ᱥᱩᱴᱟ᱾ ᱟᱫᱚ ᱧᱮᱞᱮᱫ ᱠᱟᱱ ᱜᱮᱭᱟ ᱦᱟᱸᱜ ᱛᱤᱱᱟᱹᱜ ᱜᱟᱱ ᱴᱟᱭᱤᱢ ᱦᱩᱭᱩᱜ ᱠᱟᱱᱟ᱾ ᱟᱨ ᱱᱚᱝᱠᱟ ᱢᱳᱥᱚᱢ ᱫᱚ ᱟᱹᱭᱩᱵ ᱵᱮᱞᱟ ᱦᱩᱭᱱᱟ, ᱯᱩᱨᱟᱹ ᱫᱷᱟᱢᱟᱠᱟ ᱤᱭᱟᱹ ᱜᱮ ᱴᱟᱭᱤᱢ ᱦᱩᱭᱱᱟ ᱯᱩᱨᱟᱹ᱾ ᱢᱟ᱾ ᱛᱚ ᱦᱮᱞᱳ ᱜᱟᱛᱮ ᱠᱚ, ᱱᱤᱛᱚᱜ ᱟᱨᱦᱚᱸ ᱱᱤᱛᱚᱜ ᱤᱭᱟᱹ ᱚᱸᱰᱮ ᱞᱮ ᱪᱟᱵᱟ ᱠᱮᱫᱟᱞᱮ᱾ ᱯᱷᱟᱭᱱᱟᱞ ᱟᱞᱮ ᱫᱟᱠᱟ ᱡᱚᱢ ᱞᱮ ᱪᱟᱞᱟᱜᱼᱟ, ᱫᱟᱠᱟ ᱡᱚᱢ ᱠᱟᱛᱮ ᱟᱨᱦᱚᱸ ᱞᱮ ᱥᱩᱴᱟ᱾ ᱛᱚ ᱵᱟᱥ 30 ᱢᱤᱱᱤᱴ ᱞᱟᱹᱜᱤᱫ ᱵᱨᱮᱠ, ᱴᱷᱤᱠ ᱜᱮᱭᱟ᱾ ᱛᱟᱨᱯᱚᱨ ᱟᱨᱦᱚᱸ ᱞᱮ ᱮᱦᱚᱵᱟ ᱠᱟᱹᱢᱤ ᱟᱞᱮᱭᱟᱜ, ᱦᱮᱸ, ᱵᱟᱞᱮ ᱯᱩᱨᱟᱹᱣ ᱠᱟᱜᱼᱟ ᱛᱚ᱾ ᱛᱟᱨ ᱯᱩᱨᱟᱹᱣ ᱠᱟᱛᱮ ᱟᱫᱚ ᱦᱟᱸᱜ ᱪᱟᱞᱟᱣ ᱩᱛᱟᱹᱨᱚᱜ ᱟᱞᱮ ᱢᱤᱫ ᱫᱚᱢ ᱨᱮ ᱚᱲᱟᱜ ᱛᱮ, ᱴᱷᱤᱠ ᱜᱮᱭᱟ᱾ ᱢᱟ ᱛᱚᱵᱮ ᱛᱟᱦᱮᱱ ᱯᱮ ᱵᱟᱥ 30 ᱢᱤᱱᱤᱴ᱾ ᱪᱟᱛᱚᱢ ᱠᱚᱲᱟ᱾ ᱳᱭ, ᱦᱮᱸ, ᱦᱮᱞᱳ᱾ ᱵᱮᱥ ᱜᱮ? ᱡᱚᱦᱟᱨ ᱜᱮ, ᱡᱚᱦᱟᱨ ᱜᱮ᱾ ᱵᱮᱥ, ᱮᱠᱫᱚᱢ ᱵᱮᱥ᱾ ᱳᱭ, ᱪᱟᱛᱚᱢ ᱯᱟᱜ ᱠᱟᱱ ᱛᱤᱧᱟᱹ ᱭᱟ᱾ ᱦᱮᱸ, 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 ᱮᱠᱫᱚᱢ ᱵᱮᱥ᱾ ᱫᱟᱠᱟ ᱵᱚᱱ ᱡᱚᱢ ᱟᱹᱜᱩᱭᱟ, ᱨᱮᱸᱜᱮᱡ ᱠᱟᱱᱟ᱾ ᱨᱮᱸᱜᱮᱡ ᱠᱟᱱ ᱜᱮᱭᱟ᱾ ᱦᱩᱭᱱᱟ, ᱦᱩᱭᱱᱟ ᱤᱱᱟᱹᱜᱮ᱾ ᱢᱟ ᱛᱟᱦᱚᱞᱮ ᱛᱤᱱᱟᱹᱜ ᱥᱟᱨᱮᱡᱚᱜ ᱠᱟᱱᱟ ᱛᱟᱵᱚᱱ ᱤᱭᱟᱹ, ᱥᱩᱴᱟ᱾ ᱛᱚ ᱪᱮᱫ ᱠᱩᱠᱞᱤ ᱢᱮᱱᱟᱜ ᱛᱟᱢᱟ? ᱠᱩᱞᱤ ᱫᱚ ᱪᱮᱫ ᱞᱮᱠᱟ ᱦᱩᱭ ᱠᱟᱱᱟ ᱠᱷᱚᱵᱚᱨ ᱥᱚᱵᱚᱨ? ᱠᱷᱚᱵᱚᱨ ᱥᱚᱵᱚᱨ ᱢᱚᱴᱟᱢᱩᱴᱤ ᱠᱚᱱᱴᱤᱱᱤᱭᱩ ᱜᱮ ᱪᱟᱞᱟᱣ ᱠᱟᱱᱟ ᱪᱟᱞᱟᱣ ᱫᱚ ᱦᱟᱸᱜ᱾ ᱥᱟᱹᱛ ᱠᱟᱱᱟ ᱥᱮ ᱵᱟᱝ? ᱛᱚ ᱟᱹᱰᱤ ᱥᱟᱹᱛᱩᱜ ᱞᱮᱠᱟ ᱵᱟᱝ ᱟᱭᱰᱤᱭᱟᱜ ᱠᱟᱱᱟ ᱛᱤᱦᱤᱧ᱾ ᱛᱚ 2 ᱫᱤᱱ ᱞᱮᱠᱟ ᱟᱭᱰᱤᱭᱟ ᱚᱱᱠᱟ᱾ ᱛᱚ ᱢᱚᱴᱟᱢᱩᱴᱤ ᱯᱟᱥᱮ 40% ᱞᱮᱠᱟ ᱪᱟᱞᱟᱣ ᱠᱟᱱᱟ᱾ ᱛᱚ ᱜᱟᱯᱟ ᱫᱚ ᱯᱟᱥᱮ ᱟᱨᱦᱚᱸ ᱟᱞᱮ ᱦᱤᱡᱩᱜᱼᱟ᱾ ᱱᱚᱛᱮ ᱫᱚ ᱵᱟᱞᱮ ᱦᱤᱡᱩᱜᱼᱟ, ᱛᱮᱦᱮᱧ 50% ᱥᱮ 70% ᱪᱟᱞᱟᱜᱼᱟ, ᱛᱟᱨᱯᱚᱨ ᱦᱟᱸᱜ ᱚᱱᱟ ᱯᱚᱨᱮ ᱜᱟᱯᱟ ᱦᱟᱸᱜ ᱞᱳᱠᱮᱥᱚᱱ ᱪᱮᱧᱡᱽ ᱟᱨ ᱧᱮᱞᱚᱜ ᱠᱟᱱ ᱜᱮᱭᱟ᱾ ᱜᱮᱨᱮᱱᱴᱤ᱾ ᱜᱮᱨᱮᱱᱴᱤ ᱵᱟᱹᱱᱩᱜᱼᱟ᱾ ᱴᱷᱤᱠ ᱜᱮᱭᱟ᱾ ᱟᱨ ᱪᱮᱫ ᱮᱢ ᱢᱮᱱᱟ? ᱫᱮᱞᱟ ᱵᱚᱱ᱾ ᱳᱭ, ᱳᱭ ᱭᱟ, ᱳᱭ, ᱴᱩ, ᱴᱩ, ᱴᱩ᱾ ᱦᱮᱸ, ᱢᱚᱡᱽ ᱛᱮ ᱤᱭᱟᱹ᱾ ᱳᱭ᱾ ᱦᱮᱸ, ᱚᱱᱠᱟ ᱜᱮ, ᱦᱳᱭ᱾ ᱛᱚ ᱱᱤᱛᱚᱜ ᱵᱟᱞᱮ ᱯᱩᱨᱟᱹᱣ ᱠᱟᱜᱼᱟ, ᱟᱨ ᱛᱷᱚᱲᱟ ᱜᱟᱱ ᱞᱮ ᱥᱚᱴᱟ, ᱛᱟᱨᱯᱚᱨ ᱠᱚᱢᱯᱞᱤᱴ᱾ ᱠᱚᱢᱯᱞᱤᱴ ᱵᱟᱝ ᱦᱩᱭᱩᱜᱼᱟ, 50% ᱪᱟᱵᱟᱜᱼᱟ, ᱜᱟᱯᱟ 50%᱾ ᱛᱚ ᱳᱠᱮ᱾ वीडियो में बने रहो। ᱳᱠᱮ᱾ ᱳᱠᱮ, ᱳᱠᱮ, ᱵᱨᱟᱫᱟᱨ᱾ ᱛᱚ ᱨᱳᱰ ᱪᱟᱞᱟᱜ ᱠᱟᱱᱟ, ᱴᱟᱭᱤᱢ ᱵᱟᱹᱱᱩᱜᱼᱟ, ᱥᱚᱨᱴ ᱜᱮᱭᱟ ᱱᱤᱛᱚᱜ, ᱢᱤᱫ ᱫᱚᱢ ᱨᱮ ᱥᱚᱴ ᱠᱟᱛᱮ ᱢᱚᱦᱰᱟ ᱩᱛᱟᱹᱨᱚᱜ ᱟᱞᱮ᱾ ᱮᱠᱫᱚᱢ ᱦᱮᱨᱳ ᱛᱟᱞᱮ᱾ ᱰᱨᱮᱥ ᱪᱟᱞᱟᱜ ᱠᱟᱱᱟ᱾ ᱪᱮᱧᱡᱽ, ᱰᱨᱮᱥ ᱪᱮᱧᱡᱽ᱾ ᱟᱨ ᱠᱮᱢᱮᱨᱟᱢᱮᱱ ᱫᱚ ᱦᱚᱸ ᱱᱚᱰᱮ, ᱠᱮᱢᱮᱨᱟᱢᱮᱱ, ᱰᱟᱭᱨᱮᱠᱴᱚᱨ᱾ ᱚᱱᱮ ᱪᱚ ᱢᱚᱡᱽ ᱜᱮᱢ ᱧᱮᱞᱚᱜ ᱠᱟᱱ, ᱟᱲᱟᱜ ᱠᱟᱛᱮ ᱜᱮ ᱵᱟᱝ? ᱛᱚ ᱦᱮᱞᱳ ᱜᱟᱛᱮ ᱠᱚ, ᱡᱚᱦᱟᱨ ᱜᱮ ᱟᱨᱦᱚᱸ᱾ Welcome back. ᱟᱨᱦᱚᱸ ᱵᱷᱤᱰᱤᱭᱳ ᱠᱚᱱᱴᱤᱱᱤᱭᱩ ᱨᱮ ᱢᱮᱱᱟᱜ ᱵᱚᱱᱟ᱾ ᱱᱤᱛᱚᱜ ᱵᱟᱡᱟᱜ ᱠᱟᱱᱟ 4᱾ ᱫᱟᱠᱟ ᱞᱮ ᱡᱚᱢ ᱠᱮᱫᱟ, ᱫᱟᱠᱟ ᱡᱚᱢ ᱡᱚᱢ ᱛᱮᱜᱮ 1 ᱜᱷᱚᱱᱴᱟ ᱦᱩᱭᱱᱟ᱾ ᱟᱨ 3 ᱵᱟᱡᱟ ᱯᱟᱥᱮ ᱚᱱᱠᱟ ᱫᱟᱜ 2-2:30 ᱵᱟᱡᱮ ᱠᱚᱨᱮ ᱞᱮ ᱡᱚᱢ ᱠᱟᱜᱼᱟ᱾ ᱛᱚ ᱡᱚᱢ ᱡᱚᱢ ᱛᱮᱜᱮ 3 ᱵᱟᱡᱮ ᱦᱩᱭᱱᱟ, 3 ᱵᱟᱡᱮ ᱚᱱᱠᱟ ᱠᱚᱛᱮ ᱠᱚᱛᱮ ᱛᱮᱜᱮ 4 ᱵᱟᱡᱮ ᱦᱩᱭᱱᱟ᱾ ᱱᱤᱛᱚᱜ ᱟᱹᱠᱷᱨᱤ ᱥᱚᱴ ᱢᱤᱫᱴᱮᱱ ᱢᱮᱱᱟᱜ ᱛᱟᱞᱮᱭᱟ᱾ ᱟᱹᱠᱷᱨᱤ ᱢᱟᱱᱮ ᱵᱟᱞᱮ ᱪᱟᱵᱟᱭᱟ, ᱪᱟᱵᱟ ᱫᱚ ᱡᱟᱥᱴ ᱛᱷᱚᱲᱟ ᱜᱟᱱ ᱵᱚᱞᱮ 100 ᱠᱷᱚᱡ 70% ᱞᱮ ᱥᱩᱴᱟ᱾ ᱟᱨ ᱵᱟᱫ ᱵᱟᱹᱠᱤ ᱤᱱᱟᱹ ᱫᱚ 70% ᱥᱩᱴ ᱪᱟᱵᱟᱜᱼᱟ, ᱟᱨ ᱵᱟᱫ ᱵᱟᱹᱠᱤ ᱫᱚ ᱜᱟᱯᱟ᱾ ᱛᱚ ᱴᱷᱤᱠ ᱜᱮᱭᱟ, ᱧᱮᱞ ᱞᱮᱜᱟ ᱞᱮᱵᱚᱱ ᱦᱮᱸ, ᱛᱤᱱᱟᱹᱜ ᱫᱷᱟᱹᱵᱤᱡ ᱪᱟᱞᱟᱜ ᱠᱟᱱᱟ᱾ ᱛᱤᱦᱤᱧ ᱫᱚ ᱯᱟᱥᱮᱡ ᱟᱹᱰᱤ 100% ᱵᱟᱝ ᱪᱟᱵᱟᱜᱼᱟ, 70% ᱫᱷᱟᱹᱵᱤᱡ ᱪᱟᱞᱟᱣ ᱫᱟᱲᱮᱭᱟᱜᱼᱟ᱾ ᱴᱷᱤᱠ ᱜᱮᱭᱟ, ᱧᱮᱞ ᱞᱮᱜᱮ ᱵᱚᱱ ᱦᱮᱸ, ᱪᱮᱫ ᱞᱮᱠᱟ ᱞᱮ ᱪᱮᱠᱟᱭᱮᱫᱟ᱾ ᱟᱨᱦᱚᱸ ᱛᱷᱚᱲᱟ ᱵᱚᱦᱩᱛ ᱞᱮ ᱥᱩᱴᱤᱝ ᱠᱮᱫᱟ ᱤᱱᱠᱟ ᱡᱟᱯ ᱡᱩᱯ, ᱟᱨᱦᱚᱸ ᱧᱮᱞᱚᱜ ᱠᱟᱱᱟ ᱱᱤᱛᱚᱜ ᱱᱩᱠᱩ ᱱᱚᱰᱮ ᱨᱮᱰᱤ ᱠᱟᱱᱟ ᱠᱚ, ᱮᱱᱮ ᱚᱸᱰᱮ ᱜᱨᱩᱯ ᱰᱟᱱᱥ ᱦᱮᱱᱟᱜ ᱛᱟᱠᱚᱣᱟ ᱦᱟᱸᱜ᱾ ᱱᱩᱭ ᱦᱚᱸ ᱢᱮᱱᱟᱭᱟ ᱥᱚᱸᱜᱮ ᱛᱮ? ᱴᱷᱤᱠ ᱜᱮᱭᱟ, ᱴᱷᱤᱠ ᱜᱮᱭᱟ, ᱢᱟ ᱟᱢ ᱥᱚᱸᱜᱮ ᱴᱷᱤᱠ ᱜᱮᱭᱟ, ᱮᱱᱮᱡ ᱠᱟᱛᱮ ᱴᱷᱤᱠ ᱜᱮᱭᱟ᱾ ᱵᱟᱝ ᱠᱟᱱᱟ ᱤᱧ ᱫᱚ᱾ ᱠᱟᱞᱟᱨ ᱢᱚᱡᱽ ᱜᱮᱭᱟ ᱵᱷᱟᱭ᱾ ᱱᱟᱣᱟᱱᱟᱜ ᱠᱟᱱᱟ, ᱵᱤᱞᱠᱩᱞ ᱩᱴᱷᱟᱹᱣ ᱟᱹᱜᱩ ᱠᱟᱜᱼᱟ ᱵᱟᱝ? ᱳᱭ ᱱᱚᱣᱟ ᱫᱚ ᱞᱟᱝ ᱛᱚᱨᱟᱭ ᱜᱮᱭᱟ᱾ ᱟᱭᱟ, ᱱᱚᱣᱟ ᱞᱟᱝ ᱛᱚᱨᱟᱭᱟ, ᱥᱩᱠᱨᱤ ᱡᱤᱞ ᱨᱟᱯᱟᱜ ᱦᱩᱭᱩᱜᱼᱟ᱾ ᱚᱱᱟ ᱨᱮᱱᱟᱜ ᱠᱟᱱ ᱜᱮᱭᱟ᱾ ᱢᱟ, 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 ᱟᱞᱚᱢ ᱞᱮᱴᱟ, ᱮᱠᱫᱚᱢ ᱞᱮᱴᱚᱜ ᱠᱟᱱᱟ ᱵᱚᱱ ᱠᱟᱡᱟᱠ ᱛᱮ ᱦᱟᱸᱜ᱾ ᱮᱴᱟᱜ ᱠᱟᱱᱟᱭ᱾ ᱮᱴᱟᱜ ᱠᱟᱱᱟᱭ᱾ ᱚᱱᱠᱟ ᱜᱮ ᱦᱟᱸᱜ ᱛᱷᱚᱲᱟ ᱱᱤᱛᱚᱜ ᱚᱸᱰᱮ ᱛᱷᱚᱲᱟ ᱠᱚ ᱰᱟᱱᱥ ᱞᱟᱹᱜᱤᱫ ᱯᱨᱮᱠᱴᱤᱥᱚᱜᱼᱟ ᱢᱤᱫ ᱜᱷᱟᱹᱲᱤᱡ, ᱢᱤᱫ ᱵᱟᱨ ᱫᱚᱢ᱾ ᱛᱟᱨᱯᱚᱨ ᱚᱱᱟ ᱯᱚᱨᱮ ᱟᱨᱦᱚᱸ ᱰᱟᱱᱥ ᱠᱚ, ᱜᱨᱩᱯ ᱰᱟᱱᱥ, ᱴᱳᱴᱟᱞ ᱡᱚᱛᱚ group dance, hero heroine plus background dancer ᱡᱚᱛᱚ ᱜᱮ ᱢᱤᱫ ᱫᱷᱟᱣ ᱛᱮ ᱰᱟᱱᱥ ᱦᱩᱭᱩᱜ ᱛᱟᱠᱚᱣᱟ᱾ ᱟᱫᱚ ᱪᱮᱫ ᱞᱮᱠᱟ ᱠᱟᱱᱟ ᱦᱟᱸᱜ ᱧᱮᱞ ᱟᱵᱚᱱ ᱛᱷᱚᱲᱟ᱾ ᱴᱷᱤᱠ ᱜᱮᱭᱟ, ᱴᱷᱤᱠ, ᱱᱚᱝᱠᱟ ᱜᱮ, ᱱᱚᱝᱠᱟ ᱜᱮ, ᱱᱚᱝᱠᱟ ᱜᱮ᱾ ᱦᱮᱸ, ᱱᱚᱣᱟ ᱦᱳᱭ, ᱦᱳᱭ, ᱦᱳᱭ᱾ ᱱᱤᱭᱟᱹ ᱴᱷᱤᱠ ᱜᱮᱭᱟ, ᱱᱤᱭᱟᱹ ᱥᱴᱮᱯ ᱴᱷᱤᱠ ᱜᱮᱭᱟ᱾ ᱱᱤᱛᱚᱜ ᱱᱚᱜᱼᱚ ᱱᱤᱭᱟᱹ, ᱚᱱᱮ ᱚᱱᱟ᱾ ᱦᱳᱭ, ᱦᱳᱭ, ᱠᱟᱨᱮᱠᱴ᱾ ᱱᱤᱭᱟᱹ ᱦᱩᱭᱩᱜᱼᱟ᱾ ᱦᱮᱸ᱾ ᱟᱹᱰᱤ ᱵᱟᱛᱨᱟ ᱠᱚ ᱦᱩᱭ ᱠᱟᱱᱟ᱾